ᱥᱟᱱᱟᱢ ᱠᱚᱜᱮ ᱡᱚᱦᱟᱨ, ᱡᱚᱛᱚ ᱠᱚᱜᱮ ᱥᱟᱹᱜᱩᱱ ᱥᱤᱸᱜᱟᱹᱲ᱾ ᱟᱥᱟᱭᱟᱹᱧ ᱛᱟᱵᱚᱱ ᱡᱚᱛᱚ ᱠᱚᱜᱮ ᱱᱟᱯᱟᱭ ᱨᱮᱜᱮ ᱵᱚᱱ ᱛᱟᱦᱮᱸ ᱠᱚᱜᱼᱟ᱾ ᱟᱨ ᱮᱦᱚᱵ ᱢᱟ ᱤᱧ ᱟᱵᱚᱣᱟᱜ ᱱᱚᱣᱟ ᱜᱚᱲᱚ ᱥᱚᱯᱚᱦᱚᱫ ᱟᱠᱷᱲᱟ ᱪᱮᱱᱮᱞ ᱨᱮ ᱡᱚᱛᱚ ᱠᱚᱜᱮ ᱥᱟᱹᱜᱩᱱ ᱫᱟᱨᱟᱢᱮᱫ ᱯᱮᱭᱟ᱾ ᱛᱟᱵᱚᱱ ᱤᱧᱟᱹᱜ ᱢᱮᱫᱦᱟ ᱧᱮᱞᱛᱮ ᱤᱧᱟᱹᱜ ᱢᱩᱰ ᱯᱮ ᱴᱷᱤᱠᱟᱹ ᱫᱟᱲᱮᱭᱟᱜ ᱠᱟᱱ ᱜᱮᱭᱟ ᱚᱠᱟ ᱞᱮᱠᱟ ᱛᱟᱦᱮᱱᱟ᱾ ᱱᱟᱥᱮ ᱦᱚᱸ ᱛᱟᱵᱚᱱ ᱵᱮᱥ ᱵᱟᱹᱱᱩᱜᱼᱟ, ᱢᱩᱰ ᱯᱩᱨᱟᱹ ᱠᱷᱟᱨᱟᱯ ᱪᱟᱵᱟ ᱩᱛᱟᱹᱨ ᱟᱠᱟᱱᱟ᱾ ᱟᱨ ᱱᱟᱥᱮ ᱦᱚᱸ ᱵᱮᱥ ᱜᱮ ᱵᱟᱹᱧ ᱵᱩᱡᱷᱟᱹᱣᱮᱫᱼᱟ ᱛᱟᱵᱚᱱ᱾ ᱡᱟᱦᱟᱸ ᱠᱟᱛᱷᱟ ᱚᱱᱠᱟ ᱟᱠᱟᱱᱟ, ᱪᱟᱸᱫᱚ ᱵᱚᱸᱜᱟ ᱡᱟᱦᱟᱸ ᱛᱤᱱᱟᱹᱜ ᱥᱩᱠ ᱮ ᱮᱢᱟᱫᱤᱧᱟ, ᱚᱱᱟ ᱨᱮᱢᱟ ᱟᱹᱰᱤ ᱡᱳᱨ ᱜᱮ ᱠᱩᱥᱤᱧ ᱛᱟᱦᱮᱸ ᱞᱮᱱᱟ᱾ ᱢᱮᱱᱠᱷᱟᱱ ᱚᱱᱟ ᱥᱩᱠ ᱫᱚ ᱡᱟᱹᱥᱛᱤ ᱫᱤᱱ ᱫᱚ ᱵᱟᱭ ᱛᱟᱦᱮᱱᱟ ᱢᱮᱱᱛᱮ ᱫᱚ ᱵᱟᱹᱧ ᱵᱟᱲᱟᱭᱟ᱾ ᱚᱱᱟ ᱥᱩᱠ ᱠᱷᱚᱱ ᱦᱚᱸ ᱟᱹᱰᱤ ᱢᱟᱨᱟᱝ ᱫᱩᱠ ᱱᱤᱛᱚᱜ ᱤᱧᱤᱧ ᱧᱩᱭᱟ᱾ ᱟᱨ ᱚᱱᱟ ᱦᱚᱸ ᱤᱧ ᱫᱚ ᱪᱟᱸᱫᱚ ᱵᱚᱸᱜᱟ ᱫᱚ ᱵᱟᱹᱧ ᱫᱳᱥᱮ ᱠᱟᱱᱟ, ᱤᱧᱟᱹᱜ ᱵᱷᱩᱞ ᱞᱟᱹᱜᱤᱫ ᱛᱮᱜᱮ ᱚᱱᱟ ᱫᱩᱠ ᱫᱚ ᱤᱧᱤᱧ ᱧᱟᱢᱮᱜᱼᱟ᱾ ᱟᱨ ᱛᱟᱵᱚᱱ ᱡᱟᱦᱟᱱᱟᱜ ᱜᱮ ᱤᱧᱤᱧ ᱠᱚᱨᱟᱣᱟ, ᱤᱧ ᱫᱚ ᱪᱟᱸᱫᱚ ᱵᱚᱸᱜᱟ ᱩᱛᱟᱹᱨ ᱫᱚ ᱛᱤᱥ ᱦᱚᱸ ᱵᱟᱹᱧ ᱫᱳᱥᱮᱜᱼᱟ᱾ ᱡᱩᱫᱤ ᱦᱚᱸ ᱤᱧ ᱡᱟᱦᱟᱱᱟᱜ ᱤᱧ ᱠᱚᱨᱟᱣᱟ, ᱤᱧ ᱩᱭᱦᱟᱹᱨ ᱠᱟᱜ ᱜᱮᱭᱟ ᱢᱟᱲᱟᱝ ᱨᱮ, ᱱᱚᱣᱟᱧ ᱠᱚᱨᱟᱣ ᱠᱷᱟᱱ ᱫᱚ ᱥᱩᱠ ᱤᱧ ᱧᱟᱢᱟ, ᱱᱚᱣᱟᱧ ᱠᱚᱨᱟᱣ ᱠᱷᱟᱱ ᱫᱩᱠ ᱧᱟᱢ ᱨᱮᱱᱟᱜ ᱦᱚᱸ ᱛᱤᱧ ᱯᱚᱥᱤᱵᱤᱞᱤᱴᱤᱥ ᱛᱟᱦᱮᱱᱟ, ᱵᱟᱠᱷᱟᱱ ᱥᱚᱢᱵᱷᱟᱵᱚᱱᱟ ᱛᱟᱦᱮᱱᱟ ᱱᱟᱦᱟᱜ᱾ ᱠᱟᱛᱷᱟ ᱚᱱᱠᱟ ᱠᱟᱱᱟ ᱛᱟᱵᱚᱱ, ᱦᱚᱞᱟ ᱫᱤᱱ ᱵᱮᱲᱟ 2ᱴᱟ ᱪᱮ 2:30ᱴᱟ ᱞᱮᱠᱟ ᱥᱚᱢᱚᱭ ᱴᱮᱵᱩᱞ ᱪᱮᱛᱟᱱ ᱨᱮ ᱯᱷᱳᱱ ᱤᱧ ᱫᱚᱦᱚ ᱞᱮᱫᱟ᱾ ᱚᱱᱟ ᱯᱷᱳᱱ ᱞᱟᱛᱟᱨ ᱨᱮ A4 size paper ᱛᱟᱦᱮᱸ ᱞᱮᱱᱟ ᱱᱟᱦᱟᱜ᱾ A4 size ᱡᱟᱦᱟᱱᱟᱜ ᱚᱱᱟ ᱡᱮᱨᱚᱠᱥ ᱠᱚᱵᱚᱱ ᱠᱚᱨᱟᱣᱮᱜᱼᱟ, A4 size paper ᱛᱟᱦᱮᱸ ᱞᱮᱱᱟ᱾ ᱟᱫᱚ ᱚᱱᱟ ᱯᱮᱯᱟᱨ ᱛᱮᱫ ᱱᱟᱦᱟᱜ ᱫᱚᱨᱠᱟᱨ ᱯᱟᱲᱟᱣ ᱮᱱᱟ ᱛᱤᱧ᱾ ᱯᱮᱯᱟᱨ ᱛᱮᱫ ᱤᱧ ᱚᱨᱮᱜᱼᱟ, ᱚᱱᱟ ᱪᱮᱛᱟᱱ ᱨᱮ ᱯᱷᱳᱱ ᱛᱟᱦᱮᱸ ᱞᱮᱱᱟ᱾ ᱟᱫᱚ ᱡᱟᱹᱥᱛᱤ ᱦᱚᱸ ᱵᱟᱭ ᱪᱮᱛᱟᱱᱟ, ᱤᱧ ᱢᱮᱱᱮᱫᱼᱟ ᱱᱟᱦᱟᱜ ᱯᱷᱳᱱ ᱦᱟᱱᱛᱮ ᱨᱮ ᱦᱮᱱᱟᱜᱼᱟ, ᱪᱮᱫ ᱦᱚᱸ ᱵᱟᱭ ᱪᱮᱠᱟ ᱜᱚᱫᱚᱜᱼᱟ᱾ ᱟᱫᱚ ᱚᱨ ᱚᱨ ᱡᱚᱦᱚᱜ ᱚᱱᱟ ᱯᱷᱳᱱ ᱫᱚ ᱚᱱᱟ ᱴᱮᱵᱩᱞ ᱠᱷᱚᱱ ᱞᱟᱛᱟᱨ ᱧᱩᱨ ᱮᱱᱟ, ᱢᱤᱫ ᱯᱟᱥᱴᱟ ᱠᱚᱨᱱᱚᱨ ᱛᱮ ᱧᱩᱨ ᱮᱱᱟ ᱱᱟᱦᱟᱜ᱾ ᱮᱱᱠᱷᱟᱱ ᱢᱟᱲᱟᱝ ᱛᱟᱦᱮᱸᱫ ᱥᱚᱯᱷᱴᱣᱮᱭᱟᱨ ᱟᱯᱰᱮᱴ ᱮ ᱠᱚᱭᱤᱧ ᱠᱟᱱᱟ, OnePlus 9R ᱠᱟᱱᱟ ᱛᱤᱧ, OnePlus 9R, ᱦᱳᱭ᱾ ᱩᱱ ᱡᱚᱦᱚᱜ ᱛᱟᱦᱮᱸᱫ ᱥᱚᱯᱷᱴᱣᱮᱭᱟᱨ ᱟᱯᱰᱮᱴ ᱮ ᱠᱚᱭᱤᱧ ᱠᱟᱱᱟ ᱚᱱᱟ ᱯᱷᱳᱱ ᱨᱮ, ᱟᱨ ᱥᱚᱯᱷᱴᱣᱮᱭᱟᱨ ᱟᱯᱰᱮᱴ ᱦᱚᱸᱧ ᱢᱟᱨᱟᱣ ᱞᱮᱫᱟ᱾ ᱥᱟᱭᱤᱰ ᱨᱮ ᱵᱟᱨᱭᱟ ᱞᱟᱭᱱᱤᱝ ᱦᱮᱡ ᱞᱮᱱᱟ, ᱜᱨᱤᱱ ᱠᱟᱞᱟᱨ ᱛᱮ ᱵᱟᱨᱭᱟ ᱞᱟᱭᱱᱤᱝ ᱦᱮᱡ ᱞᱮᱱᱟ᱾ ᱟᱫᱚ ᱪᱮᱫ ᱦᱚᱸ ᱚᱱᱠᱟ ᱯᱨᱚᱵᱞᱮᱢ ᱵᱟᱝ ᱠᱟᱱᱟ, ᱡᱟᱦᱟᱱᱟᱜ ᱡᱚᱛᱚᱣᱟᱜ ᱠᱟᱹᱢᱤ ᱛᱟᱨ ᱦᱩᱭ ᱫᱟᱲᱮᱭᱟᱜ ᱠᱟᱱᱟ, ᱵᱷᱤᱰᱤᱭᱳ ᱧᱮᱞ ᱠᱚ, ᱵᱟᱠᱷᱟᱱ ᱴᱟᱭᱯᱤᱝ ᱠᱚ, ᱪᱮᱴᱤᱝ ᱠᱚ, ᱡᱚᱛᱚᱣᱟᱜ ᱜᱮ ᱛᱟᱨ ᱦᱩᱭ ᱫᱟᱲᱮᱭᱟᱜ ᱠᱟᱱᱟ᱾ ᱛᱚ ᱪᱮᱫ ᱦᱚᱸ ᱚᱱᱠᱟ ᱯᱨᱚᱵᱞᱮᱢ ᱵᱟᱭ ᱛᱟᱦᱮᱸ ᱞᱮᱱᱟ ᱢᱮᱱᱛᱮ ᱤᱧ ᱚᱱᱠᱟ ᱩᱱᱟᱹᱜ ᱤᱭᱟᱹ ᱵᱟᱹᱧ ᱤᱫᱤᱭᱟ ᱛᱟᱦᱮᱸᱫ᱾ ᱩᱱᱟᱹᱜ ᱢᱟᱱᱮᱧ ᱢᱮᱱᱮᱫᱼᱟ, ᱴᱷᱤᱠ ᱜᱮᱭᱟ, ᱠᱟᱹᱢᱤ ᱢᱟ ᱪᱟᱹᱞᱩᱜ ᱠᱟᱱ ᱜᱮ ᱫᱚ, ᱥᱠᱨᱤᱱ ᱢᱟ ᱵᱟᱭ ᱯᱚᱥᱟᱜ ᱠᱟᱱᱟ, ᱠᱷᱟᱹᱞᱤ ᱞᱟᱭᱱᱤᱝ ᱜᱮ ᱦᱮᱡ ᱟᱠᱟᱱᱟ, ᱚᱱᱠᱟ ᱪᱮᱫ ᱯᱨᱚᱵᱞᱮᱢ ᱦᱚᱸ ᱵᱟᱝ ᱠᱟᱱᱟ᱾ ᱛᱟᱨᱯᱚᱨ ᱦᱚᱞᱟ ᱡᱟᱦᱟᱸ ᱛᱤᱨᱮ ᱧᱩᱨ ᱮᱱᱟ, ᱚᱱᱟ ᱞᱟᱭᱱᱤᱝ ᱥᱟᱭᱤᱰ ᱨᱮ ᱛᱟᱦᱮᱸ ᱞᱮᱱᱟ ᱵᱟᱨᱭᱟ, ᱚᱱᱟ ᱡᱚᱡᱚᱢ ᱯᱟᱥᱴᱟ ᱥᱮᱫ ᱨᱮ ᱟᱨ ᱯᱮᱭᱟ ᱞᱟᱭᱤᱱ ᱦᱮᱡ ᱮᱱᱟ, ᱚᱱᱟ ᱵᱞᱩ ᱠᱟᱞᱟᱨ, ᱵᱞᱩ ᱟᱨ ᱨᱮᱰ ᱢᱮᱥᱟ ᱠᱟᱛᱮ, ᱵᱞᱩ ᱨᱮᱰ ᱢᱮᱥᱟ ᱠᱟᱛᱮ ᱦᱮᱡ ᱮᱱᱟ, ᱯᱮᱭᱟ ᱪᱮ ᱯᱩᱱᱭᱟᱹ ᱦᱮᱡ ᱮᱱᱟ᱾ ᱟᱨ ᱯᱩᱨᱟᱹ ᱱᱚᱣᱟ ᱢᱟ ᱮᱠᱪᱩᱭᱮᱞᱤ ᱞᱟᱭᱤᱱ ᱛᱟᱦᱮᱸ ᱞᱮᱱᱟ ᱵᱟᱨᱭᱟ, ᱠᱤᱱᱛᱩ ᱧᱮᱞ ᱦᱚᱸ ᱛᱟᱦᱮᱸ ᱧᱮᱞᱚᱜ ᱠᱟᱱᱟ, ᱱᱚᱣᱟ ᱢᱟ ᱪᱮᱫ ᱦᱚᱸ ᱵᱟᱝ ᱧᱮᱞᱚᱜ ᱠᱟᱱᱟ, ᱯᱩᱨᱟᱹ ᱡᱷᱤᱞ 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 ᱡᱷᱤᱞ, ᱡᱟᱦᱟᱸ ᱞᱮᱠᱟ ᱴᱤᱵᱷᱤ ᱵᱟᱭ ᱤᱭᱟᱹ ᱪᱮ, ᱡᱷᱤᱞ ᱡᱷᱤᱞᱚᱜ, ᱟᱹᱰᱤ ᱫᱤᱱᱟᱜ ᱢᱟᱨᱮ ᱴᱤᱵᱷᱤ ᱠᱚ ᱡᱟᱦᱟᱸ ᱞᱮᱠᱟ ᱡᱷᱤᱞ ᱡᱷᱤᱞᱚᱜ, ᱚᱱᱮ ᱚᱱᱠᱟ ᱩᱛᱟᱹᱨ ᱮᱱᱟ᱾ ᱟᱫᱚᱧ ᱢᱮᱱᱟ, ᱪᱮᱫ ᱪᱤᱠᱟᱹᱭᱮᱱᱟ? ᱟᱪᱪᱷᱟ, ᱟᱱᱞᱚᱠ ᱨᱮᱦᱚᱸ ᱟᱱᱞᱚᱠ ᱢᱮ, ᱟᱱᱞᱚᱠ ᱦᱚᱸ ᱵᱟᱝᱟ, ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱪᱤᱠᱟᱹᱭᱮᱱᱟ᱾ ᱟᱫᱚ ᱛᱩᱨᱟᱹᱱᱛ ᱤᱧ ᱤᱫᱤ ᱠᱮᱫᱼᱟ ᱫᱚᱠᱟᱱ, ᱟᱫᱷᱚ ᱜᱷᱚᱱᱴᱟ 45 ᱢᱤᱱᱤᱴ, 30-45 ᱢᱤᱱᱤᱴ ᱛᱮᱜᱮ ᱤᱧ ᱦᱟᱸᱰᱮᱧ ᱥᱮᱴᱮᱨᱱᱟ ᱫᱚᱠᱟᱱ᱾ ᱚᱸᱰᱮ ᱥᱮᱱ ᱠᱟᱛᱮ ᱤᱧ ᱢᱮᱛᱟᱭ ᱠᱟᱱᱟ, "ᱵᱚᱭᱦᱟ, ᱱᱚᱝᱠᱟ ᱱᱚᱝᱠᱟ ᱦᱩᱭ ᱟᱠᱟᱱᱟ, ᱠᱟᱹᱴᱤᱡ ᱧᱮᱞ ᱧᱚᱜ ᱟᱹᱧ ᱢᱮ ᱪᱮᱫ ᱪᱤᱠᱟᱹ ᱟᱠᱟᱱᱟ᱾" ᱩᱱᱤ ᱥᱤᱫᱷᱟᱹ ᱠᱟᱛᱷᱟᱭ ᱢᱮᱛᱟᱫᱤᱧᱟ, "ᱵᱚᱭᱦᱟ, ᱟᱢᱟᱜ ᱰᱤᱥᱯᱞᱮ ᱪᱟᱵᱟᱭᱮᱱᱟ, ᱱᱤᱛᱚᱜ ᱟᱢ ᱰᱤᱥᱯᱞᱮ ᱵᱚᱫᱚᱞ ᱢᱮ᱾" ᱟᱪᱪᱷᱟᱧ ᱢᱮᱱᱮᱫᱼᱟ, ᱪᱮᱫ ᱤᱧ ᱢᱮᱱᱟ ᱟᱨ, ᱧᱩᱨ ᱢᱟᱧ ᱧᱩᱨ ᱩᱛᱟᱹᱨ ᱟᱠᱟᱫ ᱜᱮᱭᱟ᱾ ᱟᱪᱪᱷᱟᱧ ᱢᱮᱱᱮᱫᱼᱟ, ᱦᱳᱭ, ᱛᱤᱱᱟᱹᱜ ᱜᱟᱱ ᱰᱤᱥᱯᱞᱮ ᱯᱟᱲᱟᱜᱼᱟ ᱞᱟᱹᱭ ᱢᱮ, ᱟᱨ ᱞᱟᱝ ᱵᱚᱫᱚᱞ ᱦᱚᱪᱚᱭᱟ᱾ ᱧᱩᱨ ᱦᱚᱸ ᱧᱩᱨ ᱮᱱ ᱜᱮᱭᱟ, ᱟᱨ ᱢᱟᱲᱟᱝ ᱦᱚᱸᱛᱮ ᱱᱚᱝᱠᱟ ᱞᱟᱭᱤᱱ ᱤᱧ ᱦᱤᱡᱩᱜ ᱠᱟᱱᱟ᱾ ᱟᱫᱚ ᱚᱠᱚᱭ ᱥᱟᱞᱟᱜ ᱪᱚ ᱯᱷᱳᱱ ᱛᱮ ᱠᱟᱛᱷᱟᱭᱮᱱᱟᱭ, ᱟᱨ ᱡᱟᱦᱟᱸ ᱴᱷᱮᱱ ᱠᱷᱚᱱᱟᱜ ᱢᱟᱞ ᱮ ᱟᱹᱜᱩᱭᱟ, ᱡᱟᱦᱟᱸᱭ ᱱᱟᱜ ᱟᱡ ᱢᱟᱞ ᱥᱟᱯᱞᱟᱭ ᱟᱭᱟᱭ, ᱩᱱᱤ ᱯᱟᱞᱮᱫ ᱮ ᱞᱟᱹᱭ ᱟᱫᱮᱭᱟ ᱯᱨᱟᱭᱤᱥ᱾ ᱟᱫᱚ ᱩᱱᱤ ᱤᱧᱮ ᱢᱤᱛᱟᱹᱧ ᱠᱟᱱᱟ, ᱱᱚᱣᱟ ᱨᱮᱱᱟᱜ ᱚᱨᱤᱡᱤᱱᱟᱞ ᱰᱤᱥᱯᱞᱮ ᱯᱟᱲᱟᱜᱼᱟ 9800 ᱴᱟᱠᱟ, ᱟᱨ ᱤᱧᱟᱹᱜ ᱯᱷᱳᱱ ᱫᱚ ᱛᱟᱵᱚᱱ ᱤᱱ ᱰᱤᱥᱯᱞᱮ ᱯᱷᱤᱝᱜᱟᱨᱯᱨᱤᱱᱴ ᱛᱟᱦᱮᱸ ᱞᱮᱱᱟ, ᱡᱟᱦᱟᱸ ᱪᱮ ᱟᱱᱞᱚᱠ ᱞᱟᱹᱜᱤᱫ ᱛᱮ᱾ ᱚᱱᱮ ᱚᱱᱟ ᱦᱚᱸᱧ ᱢᱮᱛᱟᱭ ᱠᱟᱱᱟ, ᱱᱚᱣᱟ ᱛᱟᱦᱮᱱ ᱢᱟᱜᱮ, ᱱᱚᱣᱟ ᱟᱞᱚ ᱦᱚᱴᱟᱜ ᱢᱟ ᱡᱟᱦᱟᱸ ᱞᱮᱠᱟᱛᱮ, ᱚᱨᱤᱡᱤᱱᱟᱞ ᱵᱟᱞᱟ ᱫᱚᱨᱠᱟᱨ᱾ ᱢᱮᱛᱟᱫᱤᱧᱟ 9800 ᱴᱟᱠᱟ, ᱢᱟᱱᱮ 10,000 ᱴᱟᱠᱟ ᱜᱮ ᱱᱟᱦᱟᱜ, 200 ᱠᱚᱢ 10,000᱾ ᱟᱪᱪᱷᱟ, ᱚᱱᱟ ᱢᱟ ᱠᱷᱟᱹᱞᱤ ᱰᱤᱥᱯᱞᱮ, ᱟᱨ ᱚᱱᱟ ᱯᱷᱤᱴᱤᱝ ᱪᱟᱨᱡᱽ ᱟᱨ ᱛᱤᱱᱟᱹᱜ ᱤᱫᱤᱭᱟ, ᱚᱱᱟ ᱤᱧ ᱵᱟᱹᱧ ᱵᱟᱲᱟᱭᱟ᱾ ᱢᱟᱱᱮ 10-11 ᱦᱟᱡᱟᱨ ᱴᱟᱠᱟ ᱱᱚᱣᱟ ᱰᱤᱥᱯᱞᱮ ᱨᱮᱜᱮ ᱪᱟᱵᱟᱜ ᱠᱟᱱᱟ᱾ 11,000 ᱴᱟᱠᱟ ᱛᱮ ᱢᱤᱫᱴᱤᱡ ᱛᱟᱵᱚᱱ ᱯᱷᱳᱱ ᱧᱟᱢᱚᱜᱼᱟ᱾ ᱟᱪᱪᱷᱟ, ᱴᱷᱤᱠ ᱜᱮᱭᱟ, ᱩᱱᱟᱹᱜ ᱠᱚᱫᱚ ᱵᱟᱵᱚᱱ ᱦᱤᱥᱟᱹᱵᱟ, ᱡᱩᱫᱤ ᱦᱚᱸ ᱯᱷᱳᱱ ᱵᱚᱱ ᱥᱟᱵᱮᱜᱼᱟ, ᱮᱱᱠᱷᱟᱱ ᱵᱮᱵᱷᱩᱞ ᱛᱮ ᱢᱤᱫ ᱫᱷᱟᱣ ᱢᱟ ᱧᱩᱨ ᱵᱟᱲᱟ ᱜᱚᱫᱚᱜ ᱜᱮᱭᱟ᱾ 11,000 ᱴᱟᱠᱟ, ᱟᱫᱚ ᱚᱲᱟᱜ ᱨᱮ ᱢᱮᱢᱮᱱ ᱦᱚᱸ ᱱᱟᱜ ᱵᱟᱹᱧ ᱫᱟᱲᱮᱭᱟᱜᱼᱟ, ᱪᱮᱫ ᱤᱧ ᱢᱮᱱᱟ ᱟᱨ ᱢᱟ᱾ ᱟᱨ ᱟᱠᱚ ᱦᱚᱸᱠᱚ ᱟᱹᱲᱤᱥᱚᱜ ᱜᱮᱭᱟ, ᱱᱚᱝᱠᱟ ᱯᱷᱳᱱᱮᱢ ᱧᱩᱨᱮᱜᱼᱟ, ᱵᱟᱢ ᱴᱷᱤᱠᱟᱹ ᱫᱟᱲᱮᱭᱟᱜ ᱠᱟᱱᱟ, ᱦᱟᱱᱟ ᱱᱟᱣᱟ ᱠᱚ ᱨᱚᱲ ᱜᱮᱭᱟ, ᱟᱫᱚ ᱚᱱᱟ ᱦᱚᱸ ᱢᱮᱱ ᱵᱟᱹᱧ ᱫᱟᱲᱮᱭᱟᱜᱼᱟ᱾ ᱟᱹᱜᱩ ᱠᱮᱜᱼᱟᱹᱧ, ᱩᱭᱦᱟᱹᱨ ᱵᱟᱲᱟ ᱠᱮᱜᱼᱟᱹᱧ, 11,000 ᱴᱟᱠᱟ ᱱᱚᱣᱟ ᱡᱩᱫᱤᱧ ᱡᱩᱛᱨᱟᱹᱣᱟ, ᱟᱨ ᱢᱟᱥᱮ ᱪᱮᱠᱟ ᱠᱷᱚᱱ ᱩᱱᱟᱹᱜ ᱰᱷᱮᱨ ᱡᱚᱜᱟᱲ ᱦᱩᱭᱩᱜᱼᱟ? ᱵᱚᱦᱚᱜ ᱛᱤᱧ ᱠᱷᱟᱨᱟᱯ ᱪᱟᱵᱟᱭᱮᱱᱟ᱾ ᱛᱟᱨᱯᱚᱨᱮ ᱪᱮᱫ ᱤᱧ ᱪᱤᱠᱟᱹᱭᱟ, ᱪᱮᱫ ᱫᱚ ᱵᱟᱝ, ᱠᱤᱱᱛᱩ ᱵᱷᱩᱞ ᱢᱟ ᱦᱩᱭ ᱩᱛᱟᱹᱨ ᱟᱠᱟᱱ ᱜᱮᱭᱟ᱾ ᱠᱤᱪᱷᱩ ᱥᱚᱢᱚᱭ ᱦᱩᱭᱱᱟ ᱛᱟᱵᱚᱱ, ᱟᱨ ᱟᱭᱥᱠᱨᱤᱢ ᱡᱚᱢ ᱛᱮ ᱟᱹᱨᱤᱧ ᱥᱮᱱᱚᱜ ᱠᱟᱱᱟ, ᱢᱟᱱᱮ 6ᱴᱟ 7ᱴᱟ ᱞᱮᱠᱟ ᱟᱭᱥᱠᱨᱤᱢ ᱡᱚᱢᱤᱧ ᱥᱮᱱᱚᱜ ᱠᱟᱱᱟ᱾ ᱤᱧ ᱦᱚᱸ ᱚᱱᱠᱟᱱᱤᱡ ᱠᱟᱹᱱᱟᱹᱧ, ᱵᱷᱩᱞ ᱫᱚ ᱤᱧᱟᱹᱜ ᱜᱮ᱾ ᱤᱧ ᱛᱚᱧ ᱢᱮᱛᱟ ᱯᱮ ᱠᱟᱱᱟ ᱮᱦᱚᱵ ᱠᱷᱚᱱ ᱜᱮ, ᱵᱷᱩᱞ ᱫᱚ ᱤᱧᱟᱹᱜ ᱜᱮ᱾ ᱟᱭᱥᱠᱨᱤᱢ ᱤᱧ ᱡᱚᱢᱮᱜᱼᱟ, ᱢᱤᱫᱴᱤᱡ ᱛᱤ ᱛᱮ ᱟᱭᱥᱠᱨᱤᱢ ᱤᱧ ᱡᱚᱢᱮᱜᱼᱟ, ᱟᱨ ᱢᱤᱫᱴᱤᱡ ᱛᱤ ᱛᱮ ᱱᱚᱣᱟ ᱜᱟᱹᱰᱤ ᱮᱠᱥᱮᱞᱮᱴᱟᱨ ᱤᱧ ᱥᱟᱵ ᱟᱠᱟᱫᱼᱟ ᱱᱟᱦᱟᱜ᱾ ᱟᱨ ᱥᱠᱩᱴᱤ ᱠᱟᱱᱟ ᱢᱮᱱᱛᱮ ᱩᱱᱟᱹᱜ ᱠᱞᱚᱪ ᱠᱚ, ᱤᱭᱟᱹ ᱠᱚ, ᱜᱤᱭᱟᱨ ᱠᱚᱢᱟ ᱫᱚᱨᱠᱟᱨ ᱦᱚᱸ ᱵᱟᱹᱱᱩᱜᱼᱟ᱾ ᱥᱟᱵ ᱟᱠᱟᱫᱟᱹᱧ, ᱟᱫᱚ ᱱᱟᱦᱟᱜ ᱦᱚᱢᱯᱥ ᱦᱮᱡ ᱮᱱᱟ, ᱦᱚᱢᱯᱥ ᱨᱮ ᱛᱟᱦᱞᱮᱧ ᱵᱨᱮᱠ ᱮᱜᱼᱟ, ᱯᱷᱳᱱᱤᱧ ᱩᱞᱴᱟᱹᱣ ᱜᱚᱫ ᱠᱮᱜᱼᱟ, ᱛᱤ ᱛᱮᱜᱮᱧ ᱥᱟᱵ ᱟᱠᱟᱫᱼᱟ ᱪᱮ, ᱯᱷᱳᱱᱤᱧ ᱩᱞᱴᱟᱹᱣ ᱜᱚᱫ ᱠᱮᱜᱼᱟ, ᱵᱨᱮᱠ ᱤᱧ ᱥᱟᱵ ᱟᱠᱟᱫᱼᱟ ᱱᱟᱦᱟᱜ, ᱵᱨᱮᱠ ᱜᱚᱫᱮᱜᱼᱟᱹᱧ, ᱚᱱᱟ ᱧᱩᱨ ᱮᱱᱟ ᱰᱤᱥᱯᱞᱮ ᱯᱚᱥᱟᱜ᱾ ᱟᱨ ᱢᱤᱫᱴᱤᱡ ᱴᱩᱭᱤᱥᱴ ᱠᱟᱛᱷᱟ ᱦᱩᱭᱩᱜ ᱠᱟᱱᱟ ᱛᱟᱵᱚᱱ, ᱡᱟᱦᱟᱸ ᱯᱷᱳᱱ ᱛᱤᱧ ᱢᱟᱲᱟᱝ ᱨᱟᱹᱯᱩᱫ ᱟᱠᱟᱱᱟ, ᱚᱱᱟ ᱯᱷᱳᱱ ᱫᱚ ᱱᱚᱣᱟ ᱫᱚ ᱵᱟᱝ ᱠᱟᱱᱟ᱾ ᱢᱟᱲᱟᱝ ᱨᱟᱹᱯᱩᱫ ᱮᱱᱟ ᱛᱤᱧ ᱚᱣᱟᱱ ᱯᱞᱟᱥ, ᱟᱨ ᱱᱤᱛᱚᱜ ᱡᱟᱦᱟᱸ ᱛᱤᱧ ᱨᱟᱹᱯᱩᱫ ᱮᱱᱟ ᱚᱱᱟ ᱟᱭᱥᱠᱨᱤᱢ ᱡᱚᱢ ᱡᱚᱦᱚᱜ, ᱚᱱᱟ ᱦᱩᱭᱩᱜ ᱠᱟᱱᱟ iPhone 14 Pro Max, ᱢᱮᱱ ᱰᱤᱥᱯᱞᱮ ᱛᱮ ᱨᱟᱹᱯᱩᱫ ᱮᱱᱟ ᱟᱭᱯᱷᱳᱱ 14 ᱯᱨᱳ ᱢᱮᱠᱥ᱾ ᱢᱟᱱᱮ ᱠᱚᱞᱡᱟ ᱠᱚᱛᱮᱧ ᱚᱰᱚᱠ ᱠᱟᱛᱮ ᱧᱩᱨ ᱩᱛᱟᱹᱨ ᱮᱱ ᱜᱤᱧ ᱵᱩᱡᱷᱟᱹᱣ ᱠᱮᱜᱼᱟ᱾ ᱯᱩᱨᱟᱹᱧ ᱴᱷᱤᱠᱟᱹ ᱠᱮᱫᱼᱟ ᱱᱤᱛᱚᱜ ᱫᱚ ᱱᱟᱦᱟᱜ ᱟᱹᱰᱤ ᱢᱟᱨᱟᱝ ᱵᱷᱩᱞ ᱩᱛᱟᱹᱨ ᱟᱠᱟᱱᱟ᱾ ᱦᱟᱱᱟ ᱵᱷᱩᱞ ᱢᱟ ᱪᱷᱟᱲᱚ ᱩᱱᱟᱹᱜ ᱢᱟᱨᱟᱝ ᱤᱧ ᱵᱷᱟᱹᱵᱤᱭᱮᱫ ᱛᱟᱦᱮᱸᱫ, ᱚᱱᱟ ᱠᱷᱚᱱ ᱦᱚᱸ ᱢᱟᱨᱟᱝ ᱱᱚᱣᱟ ᱵᱷᱩᱞ᱾ ᱛᱩᱨᱟᱹᱱᱛ ᱤᱧ ᱯᱷᱳᱱ ᱟᱫ ᱠᱚᱣᱟ ᱱᱩᱠᱩ ᱮᱯᱚᱞ ᱠᱮᱭᱟᱨ ᱵᱟᱞᱟ, ᱦᱮᱸ, ᱩᱱᱠᱩ ᱦᱚᱸ ᱤᱧᱨᱮᱱ ᱜᱟᱛᱮ ᱠᱟᱱ ᱜᱮᱭᱟ ᱠᱚ, ᱩᱱᱠᱩᱧ ᱯᱷᱳᱱ ᱟᱫ ᱠᱚᱣᱟ᱾ ᱟᱫᱚᱧ ᱢᱮᱛᱟ ᱠᱚ ᱠᱟᱱᱟ ᱱᱚᱝᱠᱟ ᱱᱚᱝᱠᱟ ᱠᱟᱛᱷᱟ, ᱟᱨ ᱰᱤᱥᱯᱞᱮ ᱛᱤᱱᱟᱹᱜ ᱜᱟᱱ ᱯᱟᱲᱟᱜᱼᱟ, ᱠᱩᱞᱤᱧ ᱠᱟᱱᱟ ᱠᱚ ᱚᱠᱟ ᱢᱚᱰᱮᱞ ᱠᱟᱱᱟ, ᱢᱮᱛᱟ ᱠᱚ ᱠᱟᱹᱱᱟᱹᱧ ᱟᱭᱯᱷᱳᱱ 14 ᱯᱨᱳ ᱢᱮᱠᱥ᱾ ᱟᱫᱚ ᱟᱠᱚ ᱠᱚ ᱠᱟᱛᱷᱟᱭᱮᱱᱟ, ᱢᱤᱛᱟᱹᱧ ᱠᱟᱱᱟ ᱠᱚ ᱚᱨᱤᱡᱤᱱᱟᱞ ᱰᱤᱥᱯᱞᱮ ᱯᱟᱲᱟᱜᱼᱟ 35,999, 35,999, 36,000 ᱠᱷᱟᱹᱞᱤ ᱚᱱᱟ ᱰᱤᱥᱯᱞᱮ ᱛᱮ᱾ ᱟᱭᱯᱷᱳᱱ 14 ᱯᱨᱳ ᱢᱮᱠᱥ 36,000 ᱴᱟᱠᱟ, ᱟᱨ ᱱᱚᱣᱟ ᱦᱩᱭᱩᱜ ᱠᱟᱱᱟ 10,000 ᱴᱟᱠᱟ, 36 10 46,000 ᱴᱟᱠᱟ, ᱟᱨ ᱯᱷᱤᱴᱤᱝ ᱪᱟᱨᱡᱽ ᱠᱚ ᱢᱮᱥᱟ ᱠᱟᱛᱮ 50,000 ᱴᱟᱠᱟ᱾ ᱡᱚᱛᱚᱣᱟᱜ ᱢᱮᱥᱟ ᱠᱟᱛᱮ ᱵᱟᱱᱟᱨ ᱯᱷᱳᱱ ᱛᱤᱧ ᱠᱷᱚᱨᱪᱚ ᱦᱤᱡᱩᱜ ᱠᱟᱱᱟ 50,000 ᱴᱟᱠᱟ᱾ ᱚᱠᱟ ᱠᱷᱚᱱᱤᱧ ᱟᱹᱜᱩᱭᱟ? ᱟᱨ ᱵᱷᱩᱞ ᱢᱟ ᱦᱩᱭ ᱩᱛᱟᱹᱨ ᱟᱠᱟᱱ ᱜᱮᱭᱟ, ᱡᱩᱛᱨᱟᱹᱣ ᱢᱟ ᱱᱤᱦᱟᱹᱛ ᱜᱮ ᱦᱩᱭᱩᱜ ᱜᱮᱭᱟ᱾ ᱟᱨ ᱪᱮᱫ ᱤᱧ ᱪᱤᱠᱟᱹᱭᱟ ᱢᱟ? ᱱᱤᱛᱚᱜ ᱩᱱᱟᱹᱜ ᱢᱟᱨᱟᱝ ᱫᱩᱠ ᱱᱚᱣᱟ ᱯᱷᱳᱱ ᱡᱩᱛᱨᱟᱹᱣ ᱦᱚᱪᱚᱭᱟ, ᱟᱨ ᱤᱧ ᱢᱟ ᱱᱤᱛᱚᱜ ᱫᱚ ᱠᱚᱱᱯᱷᱟᱨᱢᱚᱜ ᱠᱟᱹᱱᱟᱹᱧ, ᱡᱩᱫᱤ ᱦᱚᱸ ᱳᱣᱟᱱ ᱯᱞᱟᱥ ᱤᱧ ᱡᱩᱛᱨᱟᱹᱣ ᱦᱚᱪᱚ ᱫᱟᱲᱮᱭᱟᱜ ᱠᱟᱱᱟ, ᱟᱭᱯᱷᱳᱱ ᱫᱚ ᱵᱟᱹᱧ ᱫᱟᱲᱮᱭᱟᱜᱼᱟ ᱱᱟᱦᱟᱜ, ᱵᱟᱝ ᱩᱛᱟᱹᱨ ᱵᱟᱹᱧ ᱫᱟᱲᱮᱭᱟᱜᱼᱟ᱾ ᱱᱤᱛᱚᱜ ᱫᱚ ᱢᱚᱱᱮ ᱠᱚᱧ ᱴᱷᱟᱹᱣᱠᱟᱹ ᱩᱛᱟᱹᱨ ᱠᱮᱜᱼᱟ, ᱢᱚᱱᱮ ᱠᱚᱧ ᱜᱚᱴᱟ ᱩᱛᱟᱹᱨ ᱠᱮᱜᱼᱟ᱾ ᱱᱤᱛᱚᱜ ᱡᱟᱦᱟᱸᱭ ᱢᱤᱫᱴᱤᱡ ᱱᱟᱦᱟᱜ ᱰᱤᱞᱟᱨᱤᱧ ᱥᱟᱵᱮᱭᱟ, ᱰᱤᱞᱟᱨᱤᱧ ᱯᱟᱱᱛᱮᱭᱟ, ᱢᱮᱛᱟᱭᱟᱹᱧ, "ᱵᱚᱭᱦᱟ, ᱤᱧᱟᱹᱜ ᱱᱚᱣᱟ ᱯᱷᱳᱱ ᱱᱚᱣᱟ ᱛᱤᱧ ᱯᱨᱚᱵᱞᱮᱢ ᱢᱮᱱᱟᱜᱼᱟ, ᱵᱟᱫ ᱵᱟᱹᱠᱤ ᱡᱚᱛᱚᱣᱟᱜ ᱛᱤᱧ ᱢᱮᱱᱟᱜᱼᱟ, ᱰᱚᱠᱩᱢᱮᱱᱴ ᱥᱟᱶᱛᱮ ᱡᱚᱛᱚᱣᱟᱜ ᱛᱤᱧ ᱢᱮᱱᱟᱜᱼᱟ, ᱵᱤᱞ ᱵᱚᱠᱥ ᱮᱵᱮᱞᱮᱵᱚᱞ ᱡᱚᱛᱚᱣᱟᱜ ᱢᱮᱱᱟᱜᱼᱟ ᱛᱤᱧ, ᱡᱚᱛᱚᱣᱟᱜ ᱚᱨᱤᱡᱤᱱᱟᱞ ᱜᱮᱭᱟ, ᱟᱢ ᱛᱤᱱᱟᱹᱜ ᱛᱮ ᱯᱷᱳᱱᱮᱢ ᱤᱫᱤᱭᱟ ᱞᱟᱹᱭ ᱢᱮ, ᱤᱧ ᱱᱚᱣᱟ ᱯᱷᱳᱱᱤᱧ ᱟᱹᱠᱷᱨᱤᱧ ᱠᱟᱜᱼᱟ᱾" ᱱᱚᱣᱟ ᱫᱚ ᱡᱩᱛᱨᱟᱹᱣ ᱨᱮᱱᱟᱜ ᱫᱟᱲᱮ ᱵᱟᱝ ᱩᱛᱟᱹᱨ ᱵᱟᱹᱱᱩᱜᱼᱟ᱾ 50,000 ᱴᱟᱠᱟ ᱵᱷᱟᱹᱭ, ᱚᱠᱚᱭ ᱯᱷᱳᱱ ᱡᱩᱛᱨᱟᱹᱣ ᱞᱟᱹᱜᱤᱫ ᱮ ᱤᱢᱟᱹᱧᱟ? ᱟᱠᱚ 50,000 ᱴᱟᱠᱟ ᱡᱩᱫᱤ ᱚᱱᱠᱟ ᱠᱚ ᱤᱢᱟᱹᱧᱟ, 50,000 ᱴᱟᱠᱟ ᱨᱮ ᱟᱨ ᱯᱟᱸᱪᱴᱤ ᱯᱷᱳᱱ ᱦᱩᱭᱩᱜᱼᱟ᱾ ᱟᱨ ᱢᱟ ᱪᱮᱫ ᱤᱧ ᱪᱤᱠᱟᱹᱭᱟ? ᱵᱷᱩᱞ ᱢᱟ ᱦᱩᱭ ᱩᱛᱟᱹᱨ ᱠᱟᱱ ᱜᱮᱭᱟ᱾ ᱱᱤᱛᱚᱜ ᱡᱩᱫᱤ ᱦᱚᱸᱧ ᱡᱩᱛᱨᱟᱹᱣᱟ, ᱳᱣᱟᱱ ᱯᱞᱟᱥ ᱜᱮ ᱛᱟᱹᱱᱤᱧ ᱡᱩᱛᱨᱟᱹᱣᱟ, ᱟᱨ ᱟᱭᱯᱷᱳᱱ ᱫᱚ ᱱᱟᱦᱟᱜ ᱤᱧ ᱟᱹᱠᱷᱨᱤᱧ ᱩᱛᱟᱹᱨ ᱠᱟᱜ ᱜᱮᱭᱟ᱾ ᱟᱨ ᱡᱟᱦᱟᱸᱭ ᱠᱚ ᱡᱩᱫᱤ ᱚᱱᱠᱟ ᱪᱤᱱᱦᱟᱹᱯ ᱦᱚᱲ ᱛᱟᱯᱮ ᱢᱮᱱᱟᱜ ᱠᱚᱣᱟ, ᱟᱭᱯᱷᱳᱱ ᱰᱤᱞᱟᱨ ᱠᱚ, ᱵᱟᱠᱷᱟᱱ ᱟᱭᱯᱷᱳᱱ ᱡᱟᱦᱟᱸᱭ ᱠᱚᱠᱚ ᱠᱤᱨᱤᱧ ᱟᱹᱠᱷᱨᱤᱧᱟ, ᱩᱱᱠᱩ ᱠᱚ ᱛᱟᱵᱚᱱ ᱠᱟᱹᱴᱤᱡ ᱞᱟᱹᱭ ᱧᱚᱜ ᱟᱹᱧ ᱯᱮ ᱚᱠᱟ ᱠᱚᱨᱮ ᱠᱚ ᱛᱟᱦᱮᱱ ᱠᱟᱱᱟ, ᱩᱱᱠᱩ ᱥᱟᱞᱟᱜ ᱠᱚᱱᱴᱟᱠᱴ ᱦᱩᱭᱩᱜᱼᱟ ᱟᱨ ᱟᱭᱯᱷᱳᱱ ᱫᱚ ᱟᱹᱠᱷᱨᱤᱧ ᱦᱩᱭᱩᱜᱼᱟ᱾ ᱟᱨ ᱱᱤᱛᱚᱜ ᱫᱚ ᱵᱟᱝ ᱩᱛᱟᱹᱨ ᱵᱟᱹᱧ ᱫᱟᱲᱮᱭᱟᱜᱼᱟ, ᱚᱱᱟ ᱫᱚ ᱯᱩᱨᱟᱹ ᱢᱚᱱᱮ ᱠᱚᱧ ᱜᱚᱴᱟ ᱩᱛᱟᱹᱨ ᱠᱮᱜᱼᱟ, ᱢᱚᱱᱮ ᱠᱚᱧ ᱴᱷᱟᱹᱣᱠᱟᱹ ᱩᱛᱟᱹᱨ ᱠᱮᱜᱼᱟ᱾ ᱛᱟᱵᱚᱱ ᱟᱨ ᱢᱤᱫᱴᱤᱡ ᱠᱞᱤᱯ ᱵᱷᱤᱰᱤᱭᱳ ᱦᱚᱞᱟᱧ ᱵᱮᱱᱟᱣ ᱞᱮᱫᱟ, ᱡᱟᱦᱟᱸ ᱛᱤᱨᱮ ᱧᱩᱨ ᱮᱱᱟ ᱛᱤᱧ, ᱚᱱᱟ ᱠᱞᱤᱯ ᱵᱷᱤᱰᱤᱭᱳᱧ ᱵᱮᱱᱟᱣ ᱞᱮᱫᱟ, ᱚᱸᱰᱮᱱᱟᱜ ᱧᱮᱞ ᱯᱮ ᱯᱷᱳᱱ ᱚᱠᱟ ᱞᱮᱠᱟ ᱚᱵᱚᱥᱛᱟ ᱨᱮ ᱢᱮᱱᱟᱜᱼᱟ᱾ ᱛᱟᱯᱚᱨᱮ ᱯᱮ ᱴᱷᱤᱠᱟᱹᱭᱟ ᱤᱧᱟᱹᱜ ᱪᱮᱫ ᱚᱵᱚᱥᱛᱟ ᱦᱩᱭ ᱠᱟᱱᱟ᱾ ᱯᱩᱨᱟᱹ ᱢᱟᱱᱮ ᱫᱩᱠᱩᱨ ᱯᱩᱠᱩᱨᱚᱜ ᱠᱟᱹᱱᱟᱹᱧ ᱛᱟᱵᱚᱱ, ᱱᱟᱥᱮ ᱦᱚᱸ ᱢᱚᱱᱮ ᱵᱮᱥ ᱵᱟᱹᱱᱩᱜᱼᱟ᱾ ᱦᱚᱞᱟ ᱠᱷᱚᱱ ᱢᱚᱱᱮ ᱱᱟᱥᱮ ᱦᱚᱸ ᱵᱮᱥ ᱵᱟᱹᱱᱩᱜᱼᱟ᱾ ᱵᱟᱠᱷᱟᱱ ᱤᱧ ᱢᱟ ᱛᱟᱵᱚᱱᱮᱢ ᱵᱟᱲᱟᱭ ᱜᱮᱭᱟ, ᱰᱮᱞᱤ ᱰᱮᱞᱤ ᱤᱱᱴᱟᱨᱮᱥᱴᱤᱝ ᱫᱷᱟᱨᱟ ᱡᱟᱦᱟᱱᱟᱜ ᱜᱮ ᱱᱟᱦᱟᱜ ᱡᱟᱭᱜᱟ ᱠᱚ ᱵᱟᱠᱷᱟᱱ ᱡᱟᱦᱟᱱᱟᱜ ᱜᱮ ᱡᱤᱱᱤᱥ ᱠᱚ ᱫᱮᱠᱷᱟᱣ ᱧᱚᱜ ᱥᱟᱱᱟᱧᱟ᱾ ᱟᱨ ᱪᱮᱫ ᱤᱧ ᱪᱮᱠᱟᱭᱟ ᱢᱟ, ᱯᱷᱳᱱ ᱜᱮᱛᱤᱧ ᱪᱟᱵᱟᱭᱮᱱᱟ, ᱯᱷᱳᱱ ᱜᱮᱛᱤᱧ ᱨᱟᱹᱯᱩᱫ ᱮᱱᱟ᱾ ᱟᱨ ᱛᱟᱵᱚᱱ ᱢᱤᱫ ᱦᱚᱲ ᱚᱠᱚᱭ ᱛᱟᱨᱮ ᱠᱩᱞᱤᱧ ᱠᱟᱱᱟ, "ᱫᱟᱫᱟ, ᱪᱮᱱᱮᱞ ᱛᱟᱢ ᱢᱚᱱᱮᱴᱟᱭᱤᱡ ᱮᱱᱟ ᱪᱮ?" ᱛᱟᱞᱟᱝ ᱪᱮᱱᱮᱞ ᱨᱮᱫᱚ ᱵᱟᱭ ᱢᱚᱱᱮᱴᱟᱭᱤᱡ ᱟᱠᱟᱱᱟ, ᱱᱚᱛᱮ ᱟᱫᱷᱟᱨ ᱠᱟᱨᱰ ᱨᱮᱦᱚᱸ ᱯᱨᱚᱵᱞᱮᱢ ᱢᱮᱱᱟᱜᱼᱟ᱾ ᱟᱫᱷᱟᱨ ᱠᱟᱨᱰ ᱨᱮᱦᱚᱸ ᱠᱤᱪᱷᱩ ᱜᱟᱱ ᱡᱤᱱᱤᱥ ᱠᱟᱨᱮᱠᱥᱚᱱ ᱨᱮᱱᱟᱜ ᱢᱮᱱᱟᱜᱼᱟ, ᱚᱱᱟ ᱦᱚᱸᱧ ᱮᱢ ᱟᱠᱟᱫ ᱠᱟᱨᱮᱠᱥᱚᱱ ᱞᱟᱹᱜᱤᱫ ᱛᱮ, ᱚᱱᱟ ᱛᱤᱥ ᱟᱱᱟᱝ ᱠᱟᱨᱮᱠᱥᱚᱱᱚᱜᱼᱟ᱾ ᱚᱱᱟ ᱞᱟᱹᱜᱤᱫ ᱛᱮ ᱵᱟᱲᱟᱭ ᱵᱟᱲᱟᱭ ᱛᱩᱞᱩᱡ ᱜᱮ ᱛᱟᱞᱟᱝ ᱵᱷᱤᱰᱤᱭᱳ ᱠᱚᱦᱚᱸ ᱵᱟᱹᱧ ᱟᱯᱞᱳᱰ ᱦᱟᱛᱟᱲᱮᱜᱼᱟ᱾ ᱤᱧ ᱦᱚᱸ ᱢᱚᱱᱮ ᱛᱤᱧ ᱫᱷᱩᱠᱩᱨ ᱯᱩᱠᱩᱨᱚᱜ ᱠᱟᱱᱟ, ᱟᱫᱷᱟᱨ ᱠᱟᱨᱰ ᱦᱚᱸᱛᱚ ᱵᱟᱹᱧ ᱠᱟᱨᱮᱠᱥᱚᱱ ᱟᱠᱟᱫᱼᱟ᱾ ᱟᱹᱰᱤ ᱰᱷᱮᱨ ᱯᱨᱚᱵᱞᱮᱢ ᱛᱟᱞᱟᱝ, ᱫᱩᱱᱤᱭᱟᱹ ᱨᱮᱱᱟᱜ ᱯᱨᱚᱵᱞᱮᱢ᱾ ᱟᱨ ᱪᱮᱫ ᱤᱧ ᱢᱮᱱᱟ ᱛᱟᱵᱚᱱ, ᱪᱮᱫ ᱦᱚᱸ ᱵᱟᱝᱜᱮ᱾ ᱱᱚᱣᱟ ᱢᱩᱪᱟᱹᱫ ᱨᱮ ᱱᱟᱦᱟᱜ ᱧᱮᱞ ᱯᱮ, ᱚᱱᱟ ᱵᱷᱤᱰᱤᱭᱳ ᱠᱞᱤᱯ ᱤᱧ ᱞᱟᱜᱟᱣ ᱠᱟᱜᱼᱟ ᱦᱚᱞᱟ ᱨᱮᱱᱟᱜ, ᱚᱠᱟ ᱞᱮᱠᱟ ᱚᱵᱚᱥᱛᱷᱟ ᱨᱮᱛᱤᱧ ᱢᱮᱱᱟᱜᱼᱟ ᱯᱷᱳᱱ᱾ ᱟᱨ ᱡᱩᱫᱤ ᱚᱠᱚᱭ ᱴᱷᱮᱱ ᱥᱚᱞᱤᱭᱩᱥᱚᱱ ᱠᱚ ᱛᱟᱦᱮᱱᱟ, ᱚᱠᱚᱭ ᱠᱚ ᱱᱚᱣᱟ ᱨᱮᱱᱟᱜ ᱩᱯᱟᱹᱭ ᱠᱚᱯᱮ ᱵᱟᱲᱟᱭᱟ, ᱮᱱᱠᱷᱟᱱ ᱛᱟᱵᱚᱱ ᱱᱤᱦᱟᱹᱛ ᱜᱮ ᱞᱟᱹᱭᱟᱹᱧ ᱯᱮ᱾ ᱤᱧ ᱢᱟ ᱯᱩᱨᱟᱹ ᱫᱤᱥᱟᱹ ᱜᱮ ᱵᱟᱹᱧ ᱧᱮᱞ ᱧᱟᱢᱮᱫᱼᱟ, ᱪᱮᱫ ᱤᱧ ᱪᱤᱠᱟᱹᱭᱟ ᱪᱮᱫ ᱫᱚ ᱵᱟᱝᱜᱮ᱾ ᱟᱹᱰᱤ ᱡᱟᱦᱟᱸ ᱞᱮᱠᱟ ᱚᱵᱚᱥᱛᱷᱟ ᱦᱩᱭ ᱩᱛᱟᱹᱨ ᱠᱟᱱᱟ ᱛᱤᱧ᱾ ᱟᱨ ᱵᱷᱩᱞ ᱤᱧᱟᱹᱜ ᱜᱮ, ᱤᱧ ᱞᱟᱹᱜᱤᱫ ᱛᱮᱜᱮ ᱱᱚᱣᱟ ᱡᱚᱛᱚ ᱦᱩᱭ ᱠᱟᱱᱟ᱾ ᱛᱟᱵᱚᱱ ᱱᱤᱛᱚᱜ ᱤᱧ ᱞᱟᱹᱭ ᱟᱯᱮ ᱠᱟᱱᱟ, ᱱᱚᱝᱠᱟ ᱵᱷᱩᱞ ᱛᱤᱥ ᱦᱚᱸ ᱟᱞᱚᱯᱮ ᱠᱚᱨᱟᱣ ᱢᱟ᱾ ᱯᱷᱳᱱ ᱞᱮᱠᱟᱱ ᱡᱤᱱᱤᱥ ᱢᱟᱱᱮ ᱟᱹᱰᱤ ᱚᱲᱟᱜ ᱨᱮ ᱟᱹᱰᱤ ᱨᱚᱲ ᱠᱟᱛᱮᱫ, ᱟᱹᱰᱤ ᱢᱮᱱ ᱠᱟᱛᱮᱫ, ᱟᱹᱰᱤ ᱨᱤᱠᱩᱭᱮᱥᱴ ᱠᱟᱛᱮᱫ ᱠᱚ ᱦᱟᱛᱟᱣ ᱟᱵᱚᱱᱟ᱾ ᱱᱚᱣᱟ ᱡᱤᱱᱤᱥ ᱠᱚ ᱡᱩᱫᱤ ᱡᱚᱛᱚᱱ ᱛᱮ ᱵᱟᱵᱚᱱ ᱫᱚᱦᱚᱭᱟ, ᱢᱤᱫ ᱰᱚᱸᱰᱮᱠ ᱦᱚᱸ ᱵᱟᱭ ᱞᱟᱜᱟᱜᱼᱟ ᱱᱚᱣᱟ ᱨᱟᱹᱯᱩᱫ ᱞᱟᱹᱜᱤᱫ ᱛᱮ᱾ ᱟᱨ ᱚᱱᱟ ᱡᱩᱛᱨᱟᱹᱣ ᱞᱟᱹᱜᱤᱫ ᱛᱮ ᱡᱟᱦᱟᱸ ᱢᱮᱱᱴᱮᱱᱮᱱᱥ ᱠᱚᱥᱴ ᱛᱟᱭ ᱢᱮᱱᱟᱜᱼᱟ ᱪᱮ, ᱟᱢ ᱯᱷᱳᱱ ᱠᱚ, ᱜᱟᱹᱰᱤ ᱠᱚ, ᱚᱲᱟᱜ ᱨᱮ ᱢᱮᱱ ᱠᱟᱛᱮᱫ ᱠᱤᱨᱤᱧ ᱢᱟᱠᱚ ᱠᱤᱨᱤᱧ ᱟᱵᱚᱱᱟ, ᱢᱮᱱᱠᱷᱟᱱ ᱱᱚᱣᱟ ᱢᱮᱱᱴᱮᱱᱮᱱᱥ ᱠᱚᱥᱴ ᱫᱚ ᱟᱹᱰᱤ ᱰᱷᱮᱨ ᱜᱮᱭᱟ᱾ ᱟᱵᱚ ᱪᱮᱫ ᱦᱚᱸ ᱵᱟᱵᱚᱱ ᱪᱤᱠᱟᱹᱭᱟ, ᱟᱨ ᱚᱱᱟ ᱛᱩᱞᱩᱡ ᱦᱚᱸ ᱱᱚᱣᱟ ᱠᱚ ᱥᱟᱢᱵᱲᱟᱣ ᱟᱹᱰᱤ ᱢᱩᱥᱠᱤᱞ ᱜᱮᱭᱟ᱾ ᱟᱨ ᱫᱤᱱ ᱫᱤᱱ ᱛᱤᱱᱟᱹᱜ ᱦᱚᱭ ᱚᱲᱟᱜ ᱨᱮᱢ ᱠᱚᱭ ᱠᱚᱣᱟ, ᱚᱱᱛᱮ ᱦᱚᱸ ᱠᱷᱟᱨᱟᱯ ᱵᱩᱡᱷᱟᱹᱜ ᱜᱮᱭᱟ᱾ ᱱᱤᱡᱮ ᱛᱮᱜᱮ ᱡᱚᱛᱚᱱ ᱠᱟᱛᱮᱫ ᱫᱚᱦᱚ ᱦᱩᱭᱩᱜᱼᱟ, ᱵᱟᱠᱷᱟᱱ ᱪᱮᱫ ᱦᱚᱸ ᱵᱟᱭ ᱜᱟᱱᱚᱜᱼᱟ᱾ ᱡᱚᱛᱚᱣᱟᱜ ᱵᱚᱱ ᱨᱟᱹᱯᱩᱫ ᱜᱤᱰᱤ ᱠᱟᱜᱼᱟ, ᱡᱚᱛᱚᱣᱟᱜ ᱵᱚᱱ ᱟᱫ ᱜᱤᱰᱤ ᱠᱟᱜᱼᱟ᱾ ᱟᱨ ᱤᱧᱟᱹᱜ ᱢᱟ ᱚᱱᱮ ᱚᱱᱠᱟᱱ ᱜᱩᱬ ᱛᱤᱧ ᱢᱮᱱᱟᱜᱼᱟ ᱢᱟᱲᱟᱝ ᱠᱷᱚᱱ ᱜᱮ, ᱤᱧᱟᱹᱜ ᱛᱤᱨᱮ ᱪᱮᱫ ᱦᱚᱸ ᱡᱤᱱᱤᱥ ᱵᱟᱭ ᱛᱟᱦᱮᱱᱟ᱾ ᱟᱨ ᱛᱟᱵᱚᱱ ᱴᱷᱤᱠ ᱜᱮᱭᱟ, ᱪᱮᱫ ᱦᱚᱸ ᱵᱟᱝᱜᱮ, ᱩᱯᱟᱹᱭ ᱢᱟ ᱤᱧ ᱢᱟ ᱚᱱᱟᱜᱤᱧ ᱩᱭᱦᱟᱹᱨ ᱟᱠᱟᱫ᱾ ᱡᱩᱫᱤ ᱟᱯᱮᱭᱟᱜ ᱢᱚᱱᱮᱨᱮ ᱪᱮᱫ ᱩᱯᱟᱹᱭ ᱠᱚ ᱢᱮᱱᱟᱜᱼᱟ, ᱠᱟᱹᱴᱤᱡ ᱱᱟᱦᱟᱜ ᱞᱟᱹᱭ ᱧᱚᱜ ᱟᱹᱧ ᱯᱮ᱾ ᱟᱨ ᱛᱟᱵᱚᱱ ᱢᱩᱪᱟᱹᱫ ᱨᱮ ᱡᱟᱦᱟᱸ ᱵᱷᱤᱰᱤᱭᱳ ᱠᱞᱤᱯ ᱦᱮᱱᱟᱜᱼᱟ, ᱚᱱᱟ ᱵᱷᱤᱰᱤᱭᱳ ᱠᱞᱤᱯ ᱧᱮᱧᱮᱞ ᱫᱚ ᱟᱞᱚᱵᱚᱱ ᱦᱤᱲᱤᱧᱟ᱾ ᱚᱱᱮ ᱚᱱᱟ ᱵᱷᱤᱰᱤᱭᱳ ᱠᱞᱤᱯ ᱦᱚᱞᱟᱱᱟᱜ ᱠᱟᱱᱟ, ᱟᱨ ᱧᱮᱞ ᱯᱮ ᱚᱠᱟ ᱞᱮᱠᱟ ᱚᱵᱚᱥᱛᱷᱟ ᱟᱠᱟᱱᱟ ᱯᱷᱳᱱ ᱨᱮᱱᱟᱜ᱾ ᱪᱮᱫ ᱤᱧ ᱞᱟᱹᱭ ᱟᱯᱮᱭᱟ ᱛᱟᱵᱚᱱ, ᱵᱞᱚᱜ ᱨᱮ ᱞᱟᱹᱞᱟᱹᱭ ᱦᱚᱸ ᱤᱭᱟᱹ ᱜᱤᱧ ᱵᱩᱡᱷᱟᱹᱣᱮᱫᱼᱟ᱾ ᱟᱨ ᱞᱟᱹᱭ ᱟᱯᱮ ᱨᱮᱦᱚᱸᱧ ᱱᱟᱦᱟᱜ ᱪᱮᱫ ᱦᱩᱭ ᱫᱟᱲᱮᱭᱟᱜᱼᱟ, ᱪᱮᱫ ᱦᱚᱸ ᱵᱟᱭ ᱦᱩᱭ ᱫᱟᱲᱮᱭᱟᱜᱼᱟ᱾ ᱪᱟᱸᱫᱚ ᱵᱚᱸᱜᱟ ᱢᱤᱫᱴᱤᱡ ᱫᱩᱠ ᱮ ᱮᱢᱟᱫᱤᱧᱟ, ᱚᱱᱟ ᱫᱩᱠ ᱟᱹᱣᱨᱤ ᱪᱟᱵᱟᱜ ᱨᱮᱜᱮ ᱟᱨ ᱢᱤᱫᱴᱤᱡ ᱫᱩᱠ᱾ ᱪᱟᱸᱫᱚ ᱵᱚᱸᱜᱟ ᱫᱚ ᱯᱟᱞᱮ ᱥᱩᱠ ᱠᱷᱚᱱ ᱡᱟᱹᱥᱛᱤ ᱫᱚ ᱫᱩᱠ ᱮ ᱮᱢ ᱟᱠᱟᱫᱤᱧᱟ᱾ ᱤᱧ ᱮᱠᱞᱟ ᱜᱮ ᱪᱮ ᱡᱚᱛᱚ ᱦᱚᱲ, ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱩᱱᱟᱹᱜ ᱢᱟᱨᱟᱝ ᱢᱟᱨᱟᱝ ᱫᱩᱠ ᱦᱤᱡᱩᱜ ᱠᱟᱱᱟ ᱴᱟᱴᱠᱟ ᱴᱟᱴᱠᱟ, ᱥᱟᱢᱵᱲᱟᱣ ᱦᱚᱸ ᱢᱩᱥᱠᱤᱞ ᱠᱟᱱᱟ᱾ ᱦᱚᱞᱟ ᱛᱟᱵᱚᱱ ᱴᱮᱵᱩᱞ ᱪᱮᱛᱟᱱ ᱨᱮ ᱯᱷᱳᱱᱤᱧ ᱫᱚᱦᱚ ᱞᱮᱫᱟ, ᱚᱱᱟ ᱴᱮᱵᱩᱞ ᱠᱷᱚᱱ ᱜᱮ ᱢᱤᱫᱴᱤᱡ ᱠᱷᱟᱛᱟ ᱱᱟᱦᱟᱜ, ᱦᱳᱭ, ᱠᱚᱯᱤ ᱱᱟᱦᱟᱜ, A4 size paper ᱠᱟᱱᱟ, ᱚᱱᱟᱧ ᱚᱨᱮᱫ ᱛᱟᱦᱮᱸᱫ, ᱚᱨ ᱡᱚᱦᱚᱜ ᱯᱷᱳᱱ ᱛᱤᱧ ᱧᱩᱨ ᱮᱱᱟ᱾ OnePlus 9R ᱠᱟᱱᱟ, ᱚᱱᱟ ᱧᱩᱨ ᱮᱱᱟ, ᱯᱩᱨᱟᱹ ᱰᱤᱥᱯᱞᱮ ᱨᱮ ᱞᱟᱭᱤᱱ ᱩᱛᱟᱹᱨ ᱮᱱᱟ, ᱪᱷᱚᱴᱤ ᱪᱮ ᱥᱟᱛᱴᱤ ᱞᱟᱭᱤᱱ᱾ ᱵᱟᱯᱮ ᱴᱷᱤᱠᱟᱹ ᱫᱟᱲᱮᱭᱟᱜᱼᱟ, ᱛᱟᱦᱞᱮ ᱟᱯᱮᱧ ᱫᱮᱠᱷᱟᱣ ᱟᱯᱮ ᱠᱟᱱᱟ᱾ ᱦᱩᱭᱩᱜ ᱠᱟᱱᱟ OnePlus, ᱧᱮᱞ ᱯᱮ, ᱱᱚᱜᱼᱚ ᱱᱚᱝᱠᱟ ᱞᱟᱭᱤᱱ ᱟᱠᱟᱱᱟ, ᱮᱠ, ᱫᱩᱭ, ᱛᱤᱱ, ᱪᱟᱨ, ᱯᱟᱸᱪ, ᱪᱷᱚ, ᱥᱟᱛᱴᱤ ᱞᱟᱭᱤᱱ, ᱥᱟᱛᱴᱤ ᱞᱟᱭᱤᱱ᱾ ᱱᱚᱣᱟ ᱱᱟᱦᱟᱜ ᱟᱨ ᱛᱤᱱᱟᱹᱜ ᱫᱤᱱ ᱠᱷᱟᱱ ᱯᱩᱨᱟᱹ ᱦᱮᱸᱫᱮ ᱩᱛᱟᱹᱨᱚᱜᱼᱟ, ᱯᱩᱨᱟᱹ ᱰᱟᱨᱠ, ᱪᱮᱫ ᱦᱚᱸ ᱵᱟᱭ ᱧᱮᱞᱚᱜᱼᱟ᱾ ᱛᱟᱨᱯᱚᱨᱮ ᱫᱚ ᱪᱮᱫ ᱦᱚᱸ ᱵᱟᱭ ᱜᱟᱱᱚᱜᱼᱟ ᱱᱚᱣᱟ ᱠᱟᱹᱢᱤ᱾ ᱱᱚᱣᱟ ᱰᱤᱥᱯᱞᱮᱧ ᱠᱩᱞᱤ ᱠᱮᱫ ᱠᱚᱣᱟ ᱥᱮᱱ ᱠᱟᱛᱮᱫ, ᱚᱨᱤᱡᱤᱱᱟᱞ ᱰᱤᱥᱯᱞᱮ ᱠᱚ ᱞᱟᱹᱭ ᱟᱹᱫᱤᱧᱟ 9800 ᱴᱟᱠᱟ᱾ ᱦᱳᱭ, ᱢᱟᱱᱮ 10,000 ᱜᱮ ᱱᱟᱦᱟᱜ᱾ ᱠᱷᱟᱹᱞᱤ ᱰᱤᱥᱯᱞᱮ ᱜᱮ 10,000, ᱚᱱᱟ ᱟᱨ ᱯᱷᱤᱴᱤᱝ ᱪᱟᱨᱡᱽ ᱟᱨᱦᱚᱸ ᱛᱤᱱᱟᱹᱜ, 500 ᱴᱟᱠᱟ ᱪᱮ 700 ᱴᱟᱠᱟ, ᱚᱱᱟ ᱵᱟᱹᱧ ᱵᱟᱲᱟᱭᱟ᱾ ᱟᱪᱪᱷᱟ, ᱵᱟᱠᱷᱟᱱ ᱱᱚᱣᱟ ᱢᱟ 9800 ᱴᱟᱠᱟ, 10,000 ᱴᱟᱠᱟ ᱜᱮ ᱱᱟᱦᱟᱜ᱾ ᱡᱟᱦᱟᱸ ᱞᱮᱠᱟᱛᱮ ᱚᱲᱟᱜ ᱠᱚᱨᱮ ᱦᱚᱸ ᱢᱮᱱ ᱠᱟᱛᱮᱫ ᱠᱚᱭ ᱦᱩᱭᱩᱜᱼᱟ, ᱪᱮᱫᱟᱜ ᱪᱮ ᱵᱟᱠᱷᱟᱱ ᱠᱚ ᱢᱮᱱᱟ, "ᱦᱳᱭ, ᱵᱮᱵᱷᱩᱞ ᱛᱮ ᱧᱩᱨ ᱠᱚᱜᱼᱟ, ᱯᱚᱭᱥᱟ ᱞᱮ ᱮᱢᱟᱭᱟ ᱢᱤᱫ ᱫᱷᱟᱣ ᱜᱮᱥᱮᱱ", ᱚᱱᱠᱟ ᱛᱮ ᱨᱮᱦᱚᱸ ᱠᱚᱭ ᱦᱩᱭᱩᱜᱼᱟ᱾ ᱱᱚᱣᱟ ᱫᱩᱠ ᱟᱹᱣᱨᱤ ᱪᱟᱵᱟᱜᱼᱟ, ᱦᱟᱱᱟ ᱯᱷᱳᱱ᱾ ᱱᱚᱣᱟ ᱛᱟᱵᱚᱱ ᱦᱩᱭᱩᱜ ᱠᱟᱱᱟ ᱟᱭᱯᱷᱳᱱ 14 ᱯᱨᱳ ᱢᱮᱠᱥ, ᱦᱮᱸ᱾ ᱱᱚᱣᱟ ᱧᱮᱞ ᱯᱮ, ᱱᱚᱣᱟ ᱨᱮᱱᱟᱜ ᱰᱤᱥᱯᱞᱮ ᱱᱚᱜᱼᱚᱭ ᱞᱟᱛᱟᱨ ᱠᱷᱚᱱ ᱯᱩᱨᱟᱹ ᱯᱚᱥᱟᱜ, ᱪᱮᱛᱟᱱ ᱠᱷᱚᱱ ᱯᱚᱥᱟᱜ, ᱥᱟᱭᱤᱰ ᱨᱮ ᱯᱚᱥᱟᱜ᱾ ᱴᱷᱤᱠᱟᱹ ᱫᱟᱲᱮᱭᱟᱜ ᱠᱟᱱᱟ ᱯᱮ ᱪᱮ ᱵᱟᱝᱟ? ᱵᱷᱤᱰᱤᱭᱳ ᱨᱮ ᱧᱮᱞᱚᱜ ᱠᱟᱱᱟ ᱪᱮ ᱵᱟᱝᱟ? ᱱᱚᱣᱟ ᱞᱟᱛᱟᱨ ᱯᱚᱥᱟᱜ, ᱱᱚᱰᱮ ᱯᱚᱥᱟᱜ᱾ ᱱᱚᱣᱟ ᱰᱤᱥᱯᱞᱮ ᱱᱟᱦᱟᱜ ᱛᱮᱦᱮᱧ ᱧᱩᱨ ᱮᱱᱟ᱾ ᱱᱚᱣᱟ ᱛᱟᱦᱮᱸᱫ ᱟᱭᱥᱠᱨᱤᱢ ᱤᱧ ᱡᱚᱢᱮᱜᱼᱟ, ᱟᱭᱥᱠᱨᱤᱢ ᱡᱚᱢ ᱡᱚᱢ ᱛᱩᱞᱩᱡ ᱱᱚᱣᱟ ᱯᱷᱳᱱ ᱯᱟᱹᱪᱷᱞᱟᱹ ᱯᱚᱠᱮᱴ ᱨᱤᱧ ᱫᱚᱦᱚ ᱞᱮᱫᱟ᱾ ᱟᱫᱚ ᱚᱱᱟ ᱨᱩᱢᱟᱹᱞ ᱤᱧ ᱚᱰᱚᱠᱮᱜᱼᱟ, ᱱᱚᱰᱮᱧ ᱡᱚᱫᱚᱜᱼᱟ ᱢᱮᱱᱛᱮ᱾ ᱚᱱᱟ ᱨᱩᱢᱟᱹᱞ ᱥᱟᱶᱛᱮ ᱱᱚᱣᱟ ᱯᱷᱳᱱ ᱦᱚᱸ ᱧᱩᱨ ᱮᱱᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱱᱚᱣᱟ ᱠᱚ ᱨᱟᱹᱯᱩᱫ, ᱯᱩᱨᱟᱹ ᱱᱚᱣᱟ ᱠᱚ ᱨᱟᱹᱯᱩᱫ᱾ ᱟᱨ ᱱᱚᱣᱟ ᱨᱮᱱᱟᱜ ᱚᱨᱤᱡᱤᱱᱟᱞ ᱰᱤᱥᱯᱞᱮ ᱯᱟᱲᱟᱜ ᱠᱟᱱᱟ 35,999, 35,999, ᱢᱟᱱᱮ 36,000᱾ ᱱᱚᱣᱟ 36,000, ᱱᱚᱣᱟ 10,000, ᱛᱤᱱᱟᱹᱜ ᱦᱩᱭᱱᱟ? 46,000᱾ ᱟᱨᱦᱚᱸ ᱚᱱᱟ ᱥᱟᱶᱛᱮ ᱯᱷᱤᱴᱤᱝ ᱪᱟᱨᱡᱽ ᱛᱤᱱᱟᱹᱜ? ᱚᱱᱠᱟ ᱯᱮ ᱢᱮᱱᱠᱷᱟᱱ ᱵᱟᱱᱟᱨ ᱢᱮᱥᱟ ᱠᱟᱛᱮᱫ ᱦᱩᱭᱩᱜ ᱠᱟᱱᱟ 50,000 ᱜᱮ ᱱᱟᱦᱟᱜ᱾ 50,000 ᱫᱚ ᱴᱷᱟᱹᱣᱠᱟᱹ᱾ ᱟᱨ 50,000 ᱴᱟᱠᱟ ᱫᱚ ᱚᱠᱚᱭ ᱤᱢᱟᱹᱧᱟ? 50,000 ᱴᱟᱠᱟ ᱛᱮ ᱯᱩᱨᱟᱹ ᱯᱟᱸᱪᱴᱤ ᱯᱷᱳᱱ ᱧᱟᱢᱚᱜᱼᱟ᱾ ᱟᱨ ᱤᱧ 50,000 ᱴᱟᱠᱟ ᱱᱚᱜᱼᱚ ᱱᱚᱣᱟ ᱯᱷᱳᱱ ᱡᱩᱛᱨᱟᱹᱣ ᱨᱮᱜᱮ ᱪᱟᱵᱟᱜᱼᱟ᱾ ᱱᱚᱣᱟ ᱦᱚᱞᱟ ᱨᱟᱹᱯᱩᱫ ᱮᱱᱟ ᱛᱤᱧ, ᱱᱚᱣᱟ ᱛᱮᱦᱮᱧ ᱨᱟᱹᱯᱩᱫ ᱮᱱᱟ ᱛᱤᱧ᱾ ᱪᱮᱫ ᱢᱮᱱ ᱠᱟᱛᱮᱫ ᱚᱲᱟᱜ ᱨᱮ ᱯᱚᱭᱥᱟ ᱠᱚ ᱤᱢᱟᱹᱧᱟ ᱢᱟᱥᱮ? ᱪᱮᱫ ᱤᱧ ᱢᱮᱛᱟ ᱠᱚᱣᱟ? ᱪᱟᱸᱫᱚ ᱵᱚᱸᱜᱟ ᱚᱱᱮ ᱚᱱᱠᱟ ᱫᱩᱠ ᱮ ᱮᱢᱚᱜᱼᱟ᱾ ᱮᱠ ᱛᱚ ᱱᱚᱛᱮ ᱴᱮᱱᱥᱚᱱ ᱨᱮᱢ ᱛᱟᱦᱮᱱᱟ, ᱱᱚᱣᱟ ᱪᱤᱠᱟᱹᱛᱮᱢ ᱡᱩᱛᱨᱟᱹᱣ ᱦᱚᱪᱚᱭᱟ? ᱱᱚᱣᱟ ᱴᱮᱱᱥᱚᱱ ᱟᱹᱣᱨᱤ ᱪᱟᱵᱟᱜ ᱨᱮᱜᱮ ᱱᱟᱦᱟᱜ ᱱᱤᱛᱚᱜ ᱱᱚᱣᱟ ᱱᱚᱜᱼᱚᱭ ᱛᱮᱦᱮᱧ ᱧᱩᱨ ᱠᱮᱜᱼᱟ᱾ ᱵᱷᱩᱞ ᱫᱚ ᱤᱧᱟᱹᱜ ᱜᱮ, ᱚᱱᱟ ᱢᱮᱱᱛᱮ ᱱᱚᱝᱠᱟ ᱪᱮ ᱪᱮᱫ ᱤᱧ ᱢᱮᱱᱟ, ᱟᱹᱰᱤ ᱫᱩᱠ ᱵᱩᱡᱷᱟᱹᱜ ᱠᱟᱱᱟ ᱥᱟᱞᱟ᱾ ᱟᱨ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱱᱚᱣᱟ ᱯᱷᱳᱱ ᱫᱚ ᱱᱚᱝᱠᱟ ᱜᱮ ᱛᱟᱦᱮᱱᱟ᱾ ᱟᱨ ᱯᱚᱭᱥᱟ ᱢᱟ ᱱᱟᱜ ᱵᱟᱹᱧ ᱮᱢ ᱫᱟᱲᱮᱭᱟᱜ ᱜᱮᱭᱟ, ᱩᱱᱟᱹᱜ ᱰᱷᱮᱨ 50,000 ᱫᱚ ᱱᱟᱜ ᱚᱠᱚᱭ ᱤᱢᱟᱹᱧᱟ? ᱚᱲᱟᱜ ᱨᱮᱦᱚᱸ ᱩᱱᱟᱹᱜ ᱰᱷᱮᱨ ᱫᱚ ᱵᱟᱠᱚ ᱢᱟᱱᱟ, ᱵᱟᱠᱷᱟᱱ ᱱᱚᱣᱟ ᱠᱚ ᱡᱩᱛᱨᱟᱹᱣ ᱟᱹᱧᱟ, ᱱᱚᱣᱟ ᱫᱚ ᱢᱟᱥᱮ᱾ ᱟᱫᱚᱧ ᱢᱮᱱᱮᱫᱼᱟ, ᱱᱚᱣᱟ ᱟᱭᱯᱷᱳᱱ ᱫᱚ ᱵᱟᱠᱷᱟᱱᱤᱧ ᱟᱹᱠᱷᱨᱤᱧ ᱠᱟᱜᱼᱟ᱾ 1.5 ᱞᱚᱠᱷᱚ ᱛᱮ ᱠᱤᱨᱤᱧ ᱞᱮᱱᱟ, 50-60 ᱦᱟᱡᱟᱨ ᱛᱤᱧ ᱟᱹᱠᱷᱨᱤᱧ ᱠᱮᱜᱼᱟ ᱵᱷᱟᱹᱭ᱾ ᱟᱨ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ, ᱱᱚᱣᱟ ᱫᱚ ᱡᱩᱛᱨᱟᱹᱣ ᱠᱚᱫᱚ ᱟᱨ ᱵᱟᱭ ᱦᱩᱭ ᱫᱟᱲᱮᱭᱟᱜᱼᱟ᱾ ᱢᱟᱱᱮ 50,000 ᱴᱟᱠᱟ ᱱᱚᱣᱟ ᱵᱟᱨᱭᱟ ᱨᱮᱜᱮ ᱠᱷᱚᱨᱪᱚᱜ ᱠᱟᱱ ᱫᱚ, ᱱᱩᱭ ᱨᱮᱜᱮ 40,000 ᱴᱟᱠᱟ, ᱱᱩᱭ ᱨᱮᱜᱮ ᱟᱨᱚ 10,000 ᱴᱟᱠᱟ᱾ ᱱᱚᱣᱟ ᱫᱚᱧ ᱟᱹᱠᱷᱨᱤᱧ ᱠᱟᱜᱼᱟ ᱵᱷᱟᱹᱭ 50-60 ᱦᱟᱡᱟᱨ ᱛᱮ᱾ ᱟᱨ ᱡᱟᱦᱟᱱᱟᱜ ᱜᱮ ᱢᱤᱫᱴᱤᱡ ᱟᱹᱜᱩ ᱦᱩᱭᱩᱜᱼᱟ, ᱟᱭᱯᱷᱳᱱ 13 ᱛᱮᱱᱟᱜ ᱥᱤᱢᱯᱩᱞ ᱥᱟᱵ ᱦᱩᱭᱩᱜᱼᱟ᱾ ᱱᱚᱣᱟ ᱩᱱᱟᱹᱜ ᱴᱚᱯ ᱢᱚᱰᱮᱞ ᱥᱟᱵ ᱠᱟᱛᱮ ᱱᱚᱜᱼᱚ ᱱᱚᱝᱠᱟ ᱩᱱᱟᱹᱜ ᱚᱥᱩᱵᱤᱫᱷᱟ, ᱚᱥᱩᱵᱤᱫᱷᱟ ᱫᱚ ᱵᱟᱝ ᱜᱮ, ᱟᱫᱚ ᱱᱚᱜᱼᱚ ᱱᱚᱝᱠᱟ ᱮᱢᱟᱱ ᱛᱮᱢᱟᱱ ᱧᱩᱨ ᱠᱚ ᱪᱮᱫ ᱠᱚ ᱛᱟᱦᱮᱱᱟ ᱪᱮ, ᱧᱩᱨ ᱟᱠᱟᱱ ᱠᱷᱟᱱ ᱟᱹᱰᱤ ᱜᱮ, ᱟᱹᱰᱤ ᱢᱟᱱᱮ ᱟᱹᱰᱤ ᱞᱚᱥ᱾ ᱢᱤᱫᱴᱤᱡ ᱢᱤᱫᱴᱤᱡ ᱦᱩᱰᱤᱧ ᱦᱩᱰᱤᱧ ᱯᱟᱨᱴ ᱩᱱᱟᱹᱜ ᱫᱟᱢ ᱠᱟᱱ ᱫᱚ᱾ ᱱᱤᱛᱚᱜ ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱱᱚᱣᱟᱧ ᱡᱩᱛᱨᱟᱹᱣ ᱦᱚᱪᱚᱭᱟ ᱪᱮ ᱱᱚᱣᱟᱧ ᱟᱹᱠᱷᱨᱤᱧᱟ, ᱪᱮ ᱵᱟᱱᱟᱨᱤᱧ ᱡᱩᱛᱨᱟᱹᱣ ᱦᱚᱪᱚᱭᱟ ᱪᱮ ᱵᱟᱱᱟᱨᱤᱧ ᱟᱹᱠᱷᱨᱤᱧᱟ, ᱤᱧ ᱜᱮ ᱵᱟᱹᱧ ᱴᱷᱤᱠᱟᱹ ᱫᱟᱲᱮᱭᱟᱜ ᱠᱟᱱᱟ᱾ ᱟᱪᱪᱷᱟ, ᱦᱳᱭ ᱫᱮᱞᱟ, ᱡᱟᱦᱟᱸ ᱟᱠᱟᱱ ᱜᱮ, ᱫᱚᱠᱟᱱ ᱞᱟᱝ ᱥᱮᱱ ᱞᱮᱱ ᱜᱮ᱾ ᱱᱚᱣᱟ ᱛᱤᱱᱟᱹᱜ ᱠᱚᱢ ᱥᱚᱢ ᱛᱮ ᱦᱩᱭᱩᱜ ᱠᱷᱟᱱ, ᱡᱩᱫᱤ 5-6 ᱦᱟᱡᱟᱨ ᱛᱮ ᱦᱩᱭᱩᱜᱼᱟ ᱱᱟᱦᱟᱜ, ᱡᱩᱫᱤ ᱞᱟᱝ ᱡᱩᱛᱨᱟᱹᱣ ᱦᱚᱪᱚᱭᱟ, ᱟᱨ ᱡᱩᱫᱤ ᱵᱟᱭ ᱦᱩᱭᱩᱜᱼᱟ, ᱮᱱᱠᱷᱟᱱ ᱵᱟᱝᱟ᱾ 10,000 ᱩᱛᱟᱹᱨ ᱱᱚᱣᱟ ᱨᱮ, ᱦᱟᱱᱟ ᱨᱮ ᱩᱛᱟᱹᱨ ᱦᱟᱱᱟ 40,000, ᱢᱟᱥᱮ ᱠᱚᱢ ᱠᱚᱥᱴᱚ ᱵᱩᱡᱷᱟᱹᱜ ᱠᱟᱱᱟ᱾ ᱵᱷᱩᱞ ᱫᱚ ᱤᱧᱟᱹᱜ ᱜᱮ, ᱟᱨ ᱪᱮᱫ ᱤᱧ ᱪᱤᱠᱟᱹᱭᱟ? ᱢᱟ, ᱧᱩᱨ ᱩᱛᱟᱹᱨ ᱟᱠᱟᱱᱟ᱾ ᱪᱟᱸᱫᱚ ᱵᱚᱸᱜᱟ, ᱱᱚᱝᱠᱟ ᱫᱩᱠ ᱫᱚ ᱚᱠᱚᱭ ᱦᱚᱸ ᱟᱞᱚᱢ ᱮᱢᱟ ᱠᱚᱣᱟ᱾ ᱵᱟᱹᱧ ᱥᱟᱦᱟᱣ ᱫᱟᱲᱮᱭᱟᱜᱼᱟ ᱱᱚᱝᱠᱟᱱᱟᱜ ᱫᱚ᱾